ᱥᱩᱠᱨᱤ ᱵᱟᱧᱪᱟᱣ ᱠᱚᱨᱮᱱᱟᱜ ᱪᱮᱫ ᱞᱮᱠᱟ ᱟᱹᱥᱩᱞ ᱡᱟᱹᱨᱩᱲ ᱠᱟᱱᱟ, ᱪᱮᱫ ᱞᱮᱠᱟ ᱨᱟᱱ ᱠᱚ, ᱪᱮᱫ ᱞᱮᱠᱟ ᱫᱚᱦᱚ ᱡᱟᱹᱨᱩᱲ ᱠᱟᱱᱟ, ᱚᱱᱟ ᱠᱚ ᱧᱮᱞ ᱛᱮᱜᱮ ᱱᱩᱱᱩ ᱵᱟᱵᱟ ᱦᱚᱸᱭ ᱯᱨᱚᱵᱷᱟᱵᱤᱛ ᱮᱱᱟ ᱥᱮ ᱵᱟᱵᱟ ᱦᱚᱸᱭ ᱯᱨᱚᱵᱷᱟᱵᱤᱛ ᱮᱱᱟ᱾ ᱟᱫᱚ ᱢᱮᱱᱫᱟ, "ᱫᱩ ᱢᱤᱫ ᱫᱚᱢ ᱴᱨᱮᱱᱤᱝ ᱦᱤᱡᱩᱜ ᱢᱮ, ᱟᱵᱚ ᱵᱚᱱ ᱟᱹᱥᱩᱞ ᱠᱚᱣᱟ᱾" ᱡᱟᱦᱟᱸ ᱴᱨᱮᱱᱤᱝ ᱛᱟᱦᱮᱸ ᱠᱟᱱᱟ ᱡᱮ 3 ᱫᱤᱱ ᱨᱮᱱᱟᱜ, ᱚᱱᱟ ᱫᱚ ᱛᱤᱦᱤᱧ ᱮᱦᱚᱵ ᱠᱟᱱᱟ 30 ᱡᱟᱱᱩᱣᱟᱨᱤ ᱠᱷᱚᱱ 1 ᱯᱷᱮᱵᱽᱨᱩᱣᱟᱨᱤ ᱫᱷᱟᱹᱵᱤᱡ ᱦᱩᱭᱩᱜᱼᱟ᱾ ᱟᱫᱚ ᱜᱚᱡᱚᱜ ᱠᱚ, ᱚᱱᱟ ᱤᱭᱟᱹᱛᱮ 2-3 ᱵᱚᱪᱷᱚᱨᱤᱧ ᱵᱟᱹᱜᱤ ᱞᱮᱫᱟ᱾ ᱟᱫᱚ ᱱᱮᱥ ᱟᱨᱦᱚᱸ ᱵᱚᱞᱮ ᱵᱟᱨᱭᱟᱧ ᱟᱹᱥᱩᱞ ᱠᱟᱜ ᱠᱤᱱᱟᱹ, ᱟᱨ ᱚᱱᱟ ᱤᱭᱟᱹᱛᱮ ᱴᱨᱮᱱᱤᱝ ᱤᱧ ᱦᱟᱛᱟᱣ ᱮᱫᱟ᱾ ᱡᱚᱦᱟᱨ ᱜᱮ᱾ ᱛᱚ ᱡᱟᱦᱟᱸ ᱞᱮᱠᱟ ᱱᱚᱣᱟ ᱪᱮᱱᱮᱞ ᱛᱟᱞᱟ ᱛᱮᱜᱮ ᱟᱯᱮ ᱠᱚ ᱠᱷᱚᱵᱚᱨ ᱯᱮ ᱧᱟᱢ ᱞᱮᱜᱼᱟ ᱡᱮ ᱱᱚᱰᱮ ᱦᱟᱸᱜ ᱱᱚᱣᱟ ᱫᱚ ᱞᱳᱠᱚᱱᱤᱭᱟ ᱟᱹᱛᱩ, ᱡᱟᱦᱟᱸ ᱫᱚ ᱡᱟᱢᱛᱟᱲᱟ ᱡᱮᱞᱟ ᱨᱮ ᱢᱮᱱᱟᱜᱼᱟ᱾ ᱱᱚᱰᱮ ᱦᱟᱸᱜ ᱴᱨᱮᱱᱤᱝ ᱦᱩᱭᱩᱜ ᱞᱟᱹᱜᱤᱫ, ᱱᱩᱭ ᱡᱟᱦᱟᱸᱭ ᱢᱳᱦᱚᱱ ᱵᱚᱭᱦᱟ ᱠᱟᱱᱟᱭ, ᱱᱩᱭ ᱥᱮᱫ ᱠᱷᱚᱡ ᱡᱟᱦᱟᱸ ᱴᱨᱮᱱᱤᱝ ᱦᱩᱭᱩᱜ ᱞᱟᱹᱜᱤᱫ, ᱚᱱᱟ ᱞᱟᱹᱜᱤᱫ ᱠᱷᱚᱵᱚᱨ ᱯᱮ ᱧᱟᱢ ᱞᱮᱜᱼᱟ ᱡᱮ ᱥᱩᱠᱨᱤ ᱟᱹᱥᱩᱞ, ᱡᱟᱦᱟᱸ ᱫᱚ ᱟᱵᱚ ᱥᱚᱢᱟᱡᱽ ᱨᱮᱱ ᱦᱚᱲ ᱟᱹᱰᱤ ᱫᱤᱱ ᱠᱷᱚᱡ ᱠᱚ ᱟᱹᱥᱩᱞ ᱟᱹᱜᱩᱭᱮᱫ ᱠᱚ ᱛᱟᱵᱚᱱᱟ, ᱢᱮᱱᱠᱷᱟᱱ ᱱᱤᱛ ᱦᱟᱹᱵᱤᱡ ᱦᱟᱸᱜ ᱵᱤᱡᱽᱱᱮᱥ ᱞᱮᱠᱟ ᱛᱮᱫᱚ ᱩᱱᱟᱹᱜ ᱡᱟᱹᱥᱛᱤ ᱵᱟᱠᱚ ᱟᱹᱥᱩᱞ ᱠᱟᱜ ᱠᱚ ᱛᱟᱵᱚᱱᱟ᱾ ᱟᱨ ᱡᱟᱦᱟᱸ ᱞᱮᱠᱟ ᱱᱩᱭ ᱜᱮ ᱞᱟᱹᱭᱮᱫ ᱛᱟᱦᱮᱱᱟ ᱡᱮ ᱦᱟᱸᱜ ᱱᱮᱛᱟᱨ ᱥᱩᱠᱨᱤ ᱟᱹᱥᱩᱞ ᱛᱮ ᱟᱹᱰᱤᱜᱟᱱ ᱠᱟᱢᱟᱭ ᱦᱩᱭ ᱫᱟᱲᱮᱭᱟᱜ ᱠᱟᱱᱟ, ᱟᱨ ᱟᱵᱚ ᱪᱷᱟᱰᱟ ᱠᱟᱛᱮ ᱮᱴᱟᱜ ᱡᱟᱹᱛᱤ ᱠᱚᱦᱚᱸ ᱥᱩᱠᱨᱤ ᱟᱹᱥᱩᱞ ᱠᱚ ᱮᱛᱚᱦᱚᱵ ᱟᱠᱟᱜᱼᱟ᱾ ᱢᱮᱱᱠᱷᱟᱱ ᱟᱵᱚ ᱜᱮ ᱦᱟᱸᱜ ᱟᱵᱚ ᱵᱚᱱ ᱡᱚᱢ ᱠᱚ ᱨᱮᱦᱚᱸ, ᱥᱟᱶᱛᱮ ᱟᱵᱚᱣᱟᱜ ᱵᱚᱸᱜᱟ ᱵᱩᱨᱩ ᱨᱮᱠᱚ ᱞᱟᱜᱟᱣᱚᱜ ᱠᱟᱱ ᱨᱮᱦᱚᱸ, ᱟᱵᱚ ᱜᱮ ᱵᱟᱵᱚᱱ ᱟᱹᱥᱩᱞᱮᱫ ᱠᱚᱣᱟ᱾ ᱚᱱᱟ ᱠᱷᱟᱹᱛᱤᱨ ᱛᱮ ᱱᱤᱛᱚᱜ ᱟᱹᱰᱤ ᱫᱟᱢ ᱛᱮ ᱥᱩᱠᱨᱤ ᱦᱟᱛᱟᱣ ᱦᱩᱭᱩᱜ ᱠᱟᱱ ᱛᱟᱵᱚᱱᱟ, ᱥᱮ ᱥᱩᱠᱨᱤ ᱡᱤᱞ ᱦᱚᱸᱵᱚᱱ ᱦᱟᱛᱟᱣᱮᱫᱼᱟ᱾ ᱛᱚ ᱚᱱᱟᱜᱮ ᱛᱮᱦᱮᱧ ᱫᱚ 30 ᱡᱟᱱᱩᱣᱟᱨᱤ 2026, ᱛᱚ ᱛᱮᱦᱮᱧ ᱠᱷᱚᱱᱟᱜ ᱴᱨᱮᱱᱤᱝ ᱮᱦᱚᱵ ᱮᱱᱟ᱾ ᱛᱚ ᱦᱮᱸ, ᱛᱮᱦᱮᱧ ᱠᱷᱚᱱᱟᱜ 1 ᱯᱷᱮᱵᱽᱨᱩᱣᱟᱨᱤ ᱫᱷᱟᱹᱵᱤᱡ, 30 ᱡᱟᱱᱩᱣᱟᱨᱤ ᱠᱷᱚᱱ 30 ᱡᱟᱱᱩᱣᱟᱨᱤ, 31 ᱡᱟᱱᱩᱣᱟᱨᱤ ᱟᱨ 1 ᱯᱷᱮᱵᱽᱨᱩᱣᱟᱨᱤ, 3 ᱫᱤᱱ ᱨᱮᱱᱟᱜ ᱱᱚᱰᱮ ᱴᱨᱮᱱᱤᱝ ᱮᱦᱚᱵ ᱮᱱᱟ᱾ ᱟᱨ ᱱᱚᱝᱠᱟ ᱜᱮ ᱟᱨᱦᱚᱸ ᱴᱨᱮᱱᱤᱝ ᱦᱩᱭᱩᱜ ᱛᱮᱜᱮ ᱛᱟᱦᱮᱱᱟ᱾ ᱛᱚ ᱚᱠᱟ ᱚᱠᱟ ᱠᱷᱚᱱ ᱠᱚ ᱦᱮᱡ ᱠᱟᱱᱟ, ᱚᱸᱰᱮ ᱵᱚᱱ ᱜᱟᱞᱢᱟᱨᱟᱣᱟ᱾ ᱚᱱᱟ ᱥᱟᱶᱛᱮ ᱡᱟᱦᱟᱸ ᱫᱚ ᱱᱚᱰᱮ ᱴᱨᱮᱱᱤᱝ ᱮᱦᱚᱵ ᱨᱮ, ᱱᱚᱰᱮ ᱩᱫᱽᱜᱷᱟᱴᱚᱱ ᱞᱟᱹᱜᱤᱫ ᱛᱮ, ᱱᱚᱰᱮ ᱮᱛᱚᱦᱚᱵ ᱞᱟᱹᱜᱤᱫ ᱛᱮ, ᱱᱚᱰᱮ ᱦᱟᱸᱜ ᱱᱚᱣᱟ ᱡᱮᱞᱟ ᱨᱮᱱ ᱡᱟᱦᱟᱸᱭ ᱡᱮᱞᱟ ᱯᱚᱨᱤᱥᱚᱫ ᱚᱫᱽᱫᱷᱚᱠᱥ ᱠᱟᱱᱟᱭ ᱫᱤᱯᱤᱠᱟ ᱵᱮᱥᱨᱟ, ᱩᱱᱤ ᱦᱚᱸ ᱱᱚᱰᱮᱭ ᱥᱮᱴᱮᱨ ᱞᱮᱱᱟ᱾ ᱥᱟᱶᱛᱮ ᱡᱟᱦᱟᱸ ᱱᱚᱣᱟ ᱢᱟᱹᱡᱷᱞᱟᱰᱤ ᱯᱚᱧᱪᱟᱭᱮᱛ ᱛᱟᱞᱟᱨᱮ ᱱᱚᱣᱟ ᱦᱤᱡᱩᱜᱼᱟ, ᱱᱚᱣᱟ ᱞᱚᱠᱷᱱᱤᱭᱟ ᱟᱹᱛᱩ ᱫᱚ, ᱟᱨ ᱱᱚᱰᱮᱱᱤᱡ ᱢᱩᱠᱷᱤᱭᱟᱹ ᱦᱚᱸ ᱢᱟᱱᱚᱛᱟᱱ ᱢᱚᱱᱳᱨᱚᱛᱷ ᱢᱟᱨᱟᱱᱰᱤ, ᱩᱱᱤ ᱦᱚᱸ ᱱᱚᱰᱮ ᱥᱮᱴᱮᱨ ᱞᱮᱱᱟ᱾ ᱥᱟᱶᱛᱮ ᱡᱟᱦᱟᱸᱭ ᱯᱚᱧᱪᱟᱭᱮᱛ ᱥᱚᱢᱤᱛᱤ, ᱩᱱᱤᱭᱟᱜ ᱧᱩᱛᱩᱢ ᱫᱚ ᱢᱟᱠᱷᱩᱥ ᱢᱟᱨᱟᱱᱰᱤ᱾ ᱢᱟᱠᱷᱩᱥ ᱢᱟᱨᱟᱱᱰᱤ, ᱩᱱᱤ ᱦᱚᱸ ᱱᱚᱰᱮ ᱥᱮᱴᱮᱨ ᱞᱮᱱᱟ᱾ ᱛᱚ ᱱᱚᱰᱮ ᱩᱫᱽᱜᱷᱟᱴᱚᱱ ᱦᱩᱭᱱᱟ, ᱮᱛᱚᱦᱚᱵ ᱦᱩᱭᱱᱟ᱾ ᱟᱨ ᱟᱹᱰᱤ ᱵᱮᱥ ᱜᱮ ᱦᱟᱸᱜ ᱯᱟᱹᱦᱤᱞ, ᱢᱟᱱᱮ ᱮᱱᱟᱱᱚᱜ ᱦᱩᱭᱱᱟ, ᱚᱱᱠᱟ 10 ᱵᱟᱡᱮ ᱠᱷᱚᱡ ᱦᱟᱸᱜ 1 ᱵᱟᱡᱮ ᱫᱷᱟᱹᱵᱤᱡ ᱚᱱᱟ ᱴᱨᱮᱱᱤᱝ ᱫᱚ ᱦᱩᱭ ᱯᱟᱨᱚᱢᱱᱟ᱾ ᱚᱱᱟ ᱛᱟᱭᱚᱢ ᱜᱮ ᱱᱚᱰᱮ ᱦᱟᱸᱜ ᱱᱤᱛ ᱞᱮ ᱜᱟᱞᱢᱟᱨᱟᱣᱮᱫᱼᱟ᱾ ᱛᱚ ᱚᱠᱟ ᱠᱚᱨᱮ ᱠᱷᱚᱡ ᱠᱚ ᱦᱮᱡ ᱟᱠᱟᱱᱟ, ᱚᱱᱟ ᱵᱚᱱ ᱜᱟᱞᱢᱟᱨᱟᱣᱟ ᱩᱱᱠᱩ ᱥᱟᱞᱟᱜ, ᱟᱨᱦᱚᱸ ᱩᱱᱠᱩ ᱪᱮᱫ ᱞᱮᱠᱟ ᱠᱚ ᱱᱚᱣᱟ ᱴᱨᱮᱱᱤᱝ ᱮᱛᱚᱦᱚᱵ ᱮᱱᱟ, ᱚᱠᱟ ᱞᱮᱠᱟ ᱠᱚ ᱵᱩᱡᱷᱟᱹᱣ ᱠᱮᱜᱼᱟ᱾ ᱛᱚ ᱚᱱᱟ ᱠᱚᱦᱚᱸ ᱵᱚᱱ ᱜᱟᱞᱢᱟᱨᱟᱣᱟ᱾ ᱛᱚ ᱯᱟᱹᱦᱤᱞ ᱱᱩᱭ ᱢᱳᱦᱚᱱ ᱵᱚᱭᱦᱟ ᱥᱟᱞᱟᱜ ᱜᱮᱵᱚᱱ ᱜᱟᱞᱢᱟᱨᱟᱣᱟ, ᱢᱟᱥᱮ᱾ ᱥᱟᱱᱟᱢ ᱠᱚᱜᱮ ᱡᱚᱦᱟᱨ ᱜᱮ᱾ ᱡᱟᱦᱟᱸ ᱴᱨᱮᱱᱤᱝ ᱛᱟᱦᱮᱸ ᱠᱟᱱᱟ ᱡᱮ 3 ᱫᱤᱱ ᱨᱮᱱᱟᱜ, ᱚᱱᱟ ᱫᱚ ᱛᱤᱦᱤᱧ ᱮᱦᱚᱵ ᱠᱟᱱᱟ 30 ᱡᱟᱱᱩᱣᱟᱨᱤ ᱠᱷᱚᱱ 1 ᱯᱷᱮᱵᱽᱨᱩᱣᱟᱨᱤ ᱫᱷᱟᱹᱵᱤᱡ ᱦᱩᱭᱩᱜᱼᱟ᱾ ᱟᱨ ᱱᱚᱣᱟ ᱨᱮ ᱥᱚᱵᱥᱮ ᱯᱮᱦᱞᱮ ᱫᱚ ᱱᱩᱭ ᱟᱵᱚᱨᱮᱱ ᱤᱭᱩᱴᱩᱵᱟᱨ ᱵᱚᱭᱦᱟ ᱜᱮᱧ ᱥᱟᱨᱦᱟᱣ ᱛᱟᱵᱚᱱᱟ, ᱡᱮ ᱵᱚᱞᱮ ᱱᱩᱭ ᱜᱮ ᱜᱤᱨᱟᱹᱭ ᱯᱟᱥᱱᱟᱣ ᱠᱮᱫ ᱛᱟᱵᱚᱱᱟ᱾ ᱟᱨ ᱱᱤᱭᱟᱹ ᱜᱤᱨᱟᱹ ᱯᱟᱥᱱᱟᱣ ᱠᱟᱛᱮ ᱟᱨᱦᱚᱸ ᱵᱚᱭᱦᱟ ᱠᱚ ᱧᱮᱞ ᱠᱮᱫ ᱛᱟᱵᱚᱱᱟ, ᱟᱨ ᱡᱟᱦᱟᱸᱭ ᱠᱚ ᱵᱟᱰᱟᱭ ᱠᱮᱫᱟ ᱡᱮ ᱵᱚᱞᱮ ᱥᱩᱠᱨᱤ ᱛᱮᱦᱚᱸ ᱵᱚᱞᱮ ᱱᱚᱝᱠᱟ ᱞᱟᱦᱟ ᱥᱮᱫ ᱵᱚᱱ ᱪᱟᱞᱟᱣ ᱫᱟᱲᱮᱭᱟᱜᱼᱟ, ᱡᱟᱦᱟᱸᱭ ᱠᱚ ᱵᱟᱰᱟᱭ ᱴᱷᱤᱠ ᱠᱮᱫᱟ ᱚᱱᱟ ᱵᱷᱤᱰᱤᱭᱳ ᱧᱮᱞ ᱠᱟᱛᱮ, ᱟᱨ ᱱᱩᱠᱩ ᱠᱚ ᱦᱮᱡ ᱟᱠᱟᱱ ᱛᱟᱵᱚᱱᱟ, ᱱᱩᱠᱩ ᱫᱚ ᱛᱷᱚᱲᱟ ᱡᱷᱟᱹᱞ ᱡᱷᱟᱹᱞ ᱠᱷᱚᱱ ᱠᱚ ᱦᱮᱡ ᱟᱠᱟᱱᱟ, ᱥᱩᱨ ᱨᱮᱱ ᱦᱚᱸ ᱢᱮᱱᱟᱜ ᱠᱚᱣᱟ, ᱰᱷᱮᱨ ᱫᱚ ᱡᱷᱟᱹᱞ ᱨᱮᱱ ᱜᱮ ᱦᱮᱱᱟᱜ ᱠᱚᱣᱟ᱾ ᱟᱫᱚ ᱢᱚᱴᱟᱢᱩᱴᱤ ᱚᱠᱟ ᱠᱚᱨᱮᱱ ᱠᱚ ᱦᱮᱡ ᱟᱠᱟᱱᱟ, ᱢᱤᱫ ᱵᱟᱨ ᱤᱭᱟᱹ ᱞᱟᱹᱭ ᱛᱟᱵᱚᱱ ᱢᱮ᱾ ᱦᱮᱡ ᱟᱠᱟᱱᱟ ᱠᱚ ᱥᱟᱦᱮᱵᱽᱜᱚᱸᱡᱽ ᱠᱷᱚᱱ ᱠᱚᱴᱤ ᱦᱮᱱᱟᱜ ᱠᱚᱣᱟ, ᱜᱚᱰᱰᱟ ᱠᱷᱚᱱ ᱢᱮᱱᱟᱜ ᱠᱚᱣᱟ, ᱫᱩᱢᱠᱟ ᱠᱷᱚᱱ ᱢᱮᱱᱟᱜ ᱠᱚᱣᱟ, ᱟᱨ ᱜᱤᱨᱤᱰᱤ ᱠᱷᱚᱱ ᱢᱮᱱᱟᱜ ᱠᱚᱣᱟ, ᱟᱨ ᱡᱟᱢᱛᱟᱲᱟ ᱨᱮᱱ ᱱᱤᱛᱚᱜ ᱫᱚ, ᱟᱨ ᱫᱮᱣᱜᱷᱚᱨ ᱠᱷᱚᱱ ᱢᱮᱱᱟᱜ ᱠᱚᱣᱟ᱾ ᱴᱷᱤᱠ ᱜᱮᱭᱟ, ᱟᱫᱚ ᱟᱪᱪᱷᱟ, ᱱᱩᱠᱩ ᱥᱟᱞᱟᱜ ᱜᱮᱵᱚᱱ ᱜᱟᱞᱢᱟᱨᱟᱣᱟ᱾ ᱢᱟᱥᱮ, ᱟᱢ ᱫᱚ ᱚᱠᱟ ᱠᱷᱚᱱ ᱮᱢ ᱦᱮᱡ ᱟᱠᱟᱱᱟ? ᱡᱚᱦᱟᱨ ᱜᱮ, ᱤᱧ ᱫᱚ ᱫᱮᱣᱜᱷᱚᱨ ᱰᱤᱥᱴᱨᱤᱠᱴ ᱠᱚᱨᱚ ᱯᱨᱚᱠᱷᱚᱸᱰ ᱪᱟᱠᱫᱟᱦᱟ ᱠᱷᱚᱱ ᱦᱮᱡ ᱟᱠᱟᱱᱟ᱾ ᱟᱪᱪᱷᱟ, ᱪᱮᱫ ᱧᱩᱛᱩᱢ ᱛᱟᱢ ᱫᱚ? ᱢᱤᱛᱷᱞᱮᱥ ᱥᱚᱨᱮᱱ᱾ ᱛᱚ ᱟᱢ ᱫᱚ ᱥᱩᱠᱨᱤᱢ ᱟᱹᱥᱩᱞ ᱠᱟᱜ ᱠᱚᱜᱮᱭᱟ ᱚᱲᱟᱜ ᱨᱮ ᱥᱮ? ᱵᱟ, ᱢᱮᱱᱟᱜ ᱠᱚᱣᱟ, ᱵᱟᱹᱱᱩᱜ ᱠᱚᱣᱟ ᱵᱚᱞᱮ, ᱟᱫᱚ ᱱᱤᱛᱤᱧ ᱯᱞᱟᱱᱤᱧ ᱞᱟᱜᱟᱣ ᱮᱫᱟ ᱵᱚᱞᱮ, ᱴᱨᱮᱱᱤᱝ ᱠᱟᱛᱮᱧ ᱫᱚᱦᱚ ᱠᱚᱣᱟ᱾ ᱟᱪᱪᱷᱟ, ᱟᱢ ᱚᱠᱟ ᱠᱷᱚᱱ ᱮᱢ ᱦᱮᱡ ᱟᱠᱟᱱᱟ? ᱥᱟᱦᱮᱵᱽᱜᱚᱸᱡᱽ ᱠᱷᱚᱱ ᱤᱧ ᱦᱮᱡ ᱟᱠᱟᱱᱟ᱾ ᱦᱮᱸ᱾ ᱤᱧᱟᱹᱜ ᱧᱩᱛᱩᱢ ᱫᱚ ᱵᱨᱤᱥ ᱦᱟᱸᱥᱫᱟᱜ ᱠᱟᱱ ᱛᱤᱧᱟᱹ᱾ ᱦᱮᱸ᱾ ᱟᱫᱚ ᱥᱩᱠᱨᱤ ᱫᱚ ᱵᱟᱨᱭᱟᱧ ᱟᱹᱥᱩᱞ ᱠᱟᱜ ᱠᱤᱱᱟ, ᱢᱤᱫᱴᱮᱡ ᱯᱟᱹᱴᱷᱤ ᱠᱟᱱᱟ ᱟᱨ ᱢᱤᱫᱴᱮᱡ ᱠᱩᱰᱨᱩ ᱠᱟᱱᱟᱭ᱾ ᱦᱮᱸ᱾ ᱟᱫᱚ ᱞᱟᱦᱟ ᱦᱚᱸ ᱟᱹᱥᱩᱞ ᱵᱟᱲᱟ ᱦᱩᱭᱩᱜ ᱠᱟᱱ ᱛᱟᱦᱮᱸ ᱜᱮᱭᱟ᱾ ᱦᱮᱸ᱾ ᱟᱫᱚ ᱜᱚᱡᱚᱜ ᱠᱚ, ᱜᱚᱡᱚᱜ ᱠᱚ, ᱚᱱᱟ ᱤᱭᱟᱹᱛᱮ ᱵᱟᱨ ᱯᱮ ᱵᱚᱪᱷᱚᱨᱤᱧ ᱵᱟᱹᱜᱤ ᱞᱮᱫᱟ᱾ ᱟᱫᱚ ᱱᱮᱥ ᱟᱨᱦᱚᱸ ᱵᱚᱞᱮ ᱵᱟᱨᱭᱟᱧ ᱟᱹᱥᱩᱞ ᱠᱟᱜ ᱠᱤᱱᱟ᱾ ᱟᱨ ᱚᱱᱟ ᱤᱭᱟᱹᱛᱮ ᱴᱨᱮᱱᱤᱝ ᱤᱧ ᱦᱟᱛᱟᱣ ᱮᱫᱟ᱾ ᱡᱮᱢᱚᱱ ᱵᱚᱞᱮ ᱵᱟᱠᱚ ᱜᱚᱡᱚᱜ, ᱚᱱᱟ ᱤᱭᱟᱹᱛᱮ᱾ ᱟᱢ ᱫᱟᱫᱟ, ᱚᱠᱟ ᱠᱷᱚᱱ ᱮᱢ ᱦᱮᱡ ᱟᱠᱟᱱᱟ? ᱤᱧ ᱫᱚ ᱫᱮᱣᱜᱷᱚᱨ ᱡᱤᱞᱟ, ᱫᱮᱵᱤᱯᱩᱨ ᱯᱨᱚᱠᱷᱚᱸᱰ ᱠᱷᱚᱱ᱾ ᱤᱧᱟᱹᱜ ᱧᱩᱛᱩᱢ ᱵᱟᱵᱞᱩ ᱥᱚᱨᱮᱱ᱾ ᱟᱫᱚ ᱟᱞᱮ ᱱᱟᱠᱷᱟ ᱡᱟᱣᱜᱮ ᱧᱮᱞ ᱠᱚᱣᱟ, ᱥᱩᱠᱨᱤ ᱡᱤᱞ ᱠᱚ ᱢᱟᱜᱟ, ᱠᱩᱞᱟᱹᱣ ᱜᱮ ᱵᱟᱠᱚ ᱠᱩᱞᱟᱹᱜᱼᱟ᱾ ᱟᱫᱚ ᱢᱮᱱᱫᱟ, ᱱᱚᱣᱟ ᱨᱮᱭᱟᱜ ᱚᱠᱟ ᱞᱮᱠᱟ ᱟᱵᱤᱥᱠᱟᱨ ᱦᱩᱭ ᱞᱮᱱᱠᱷᱟᱱ ᱱᱚᱸᱰᱮ ᱜᱮ ᱥᱟᱨᱟ ᱥᱩᱵᱤᱫᱷᱟ᱾ ᱟᱫᱚ ᱚᱱᱠᱟ ᱜᱮ ᱱᱩᱭ ᱢᱳᱦᱚᱱ ᱫᱟ ᱚᱱᱟ ᱤᱭᱩᱴᱩᱵᱽ ᱪᱮᱱᱮᱞ ᱧᱮᱞ ᱵᱟᱲᱟ ᱠᱮᱫᱟ, ᱟᱫᱚ ᱱᱩᱭ ᱥᱟᱨᱪ ᱠᱮᱫᱟ, ᱛᱚ ᱠᱩᱞᱤ ᱵᱟᱲᱟ ᱠᱮᱫᱮᱭᱟ, ᱟᱫᱚ ᱢᱮᱱᱫᱟ, ᱱᱤᱱᱟᱹᱜ ᱛᱟᱹᱨᱤᱠᱷ ᱠᱷᱚᱱ ᱴᱨᱮᱱᱤᱝ ᱢᱮᱱᱟᱜᱼᱟ᱾ ᱛᱚ ᱤᱧ ᱤᱪᱪᱷᱩᱠ ᱮᱱᱟ, ᱱᱚᱸᱰᱮᱧ ᱦᱮᱡ ᱮᱱᱟ, ᱵᱟᱝ ᱪᱟᱞᱟᱣ ᱠᱟᱛᱮ ᱴᱨᱮᱱᱤᱝ ᱦᱟᱛᱟᱣ ᱠᱟᱛᱮ ᱟᱞᱮ ᱫᱮᱵᱤᱯᱩᱨ ᱯᱨᱚᱠᱷᱚᱸᱰ ᱨᱮ ᱱᱚᱣᱟ ᱥᱩᱠᱨᱤ ᱯᱟᱞᱚᱱ ᱵᱚᱞᱮ ᱭᱟ ᱛᱚ ᱤᱧ ᱦᱚᱧ ᱪᱮᱫᱟ ᱟᱨ ᱪᱮᱫ ᱠᱟᱛᱮ ᱟᱨ ᱦᱚᱲ ᱦᱚᱸ ᱪᱮᱫ ᱠᱟᱛᱮ ᱡᱮᱢᱚᱱ ᱱᱚᱣᱟ ᱨᱮᱭᱟᱜ ᱚᱠᱟᱴᱟᱜ ᱠᱟᱹᱵᱷᱤ ᱵᱤᱱ ᱧᱮᱞ ᱠᱚᱣᱟ ᱵᱚᱸᱜᱟ ᱨᱮ ᱥᱮ ᱟᱨ ᱪᱤᱡᱽ ᱨᱮ ᱯᱚᱨᱚᱵᱽ ᱠᱚᱨᱮ ᱥᱟᱱᱟᱢᱟᱜ ᱨᱮᱜᱮ ᱢᱟᱝ ᱛᱮᱠᱚ ᱠᱩᱞᱟᱹᱣ ᱠᱚ ᱠᱩᱞᱟᱹᱜᱼᱟ, ᱛᱚ ᱟᱹᱰᱤ ᱫᱤᱠᱠᱟᱛ᱾ ᱟᱫᱚ ᱱᱚᱣᱟ ᱤᱧ ᱢᱤᱫ ᱫᱤᱱᱤᱧ ᱦᱩᱫᱤᱥ ᱠᱮᱫᱟ, ᱵᱟᱝ, ᱤᱧ ᱱᱚᱣᱟ ᱪᱟᱞᱟᱣ ᱠᱟᱛᱮ ᱴᱨᱮᱱᱤᱝ ᱦᱟᱛᱟᱣ ᱠᱟᱛᱮ ᱡᱮᱢᱚᱱ ᱟᱞᱮ ᱯᱨᱚᱠᱷᱚᱸᱰ ᱨᱮ ᱥᱮ ᱟᱞᱮ ᱟᱛᱳ ᱵᱚᱞᱮ ᱜᱚᱵᱚᱨᱫᱷᱟ ᱟᱛᱳ ᱠᱟᱱᱟ, ᱚᱸᱰᱮ ᱥᱮᱱ ᱠᱟᱛᱮ ᱡᱮ ᱱᱚᱣᱟ ᱡᱤᱱᱤᱥᱤᱧ ᱮᱦᱚᱵ, ᱚᱱᱟᱛᱮ ᱱᱚᱰᱮᱧ ᱦᱮᱡ ᱟᱠᱟᱱᱟ ᱛᱮᱦᱮᱧᱟᱜ ᱢᱤᱴᱤᱝ ᱨᱮ᱾ ᱟᱪᱪᱷᱟ, ᱱᱚᱛᱮ ᱟᱨᱦᱚᱸ, ᱟᱢ ᱫᱚ ᱚᱠᱟ ᱠᱷᱚᱱ ᱮᱢ ᱦᱮᱡ ᱟᱠᱟᱱᱟ? ᱡᱚᱛᱚ ᱠᱚ ᱡᱚᱦᱟᱨ᱾ ᱤᱧ ᱫᱚ ᱡᱟᱢᱛᱟᱲᱟ ᱡᱮᱞᱟ ᱨᱮᱱ ᱠᱟᱱ ᱜᱤᱭᱟᱹᱧ, ᱯᱷᱟᱛᱮᱯᱩᱨ ᱯᱨᱚᱠᱷᱚᱸᱰ, ᱟᱛᱳ ᱛᱟᱞᱮ ᱫᱚ ᱯᱟᱲᱟ ᱵᱨᱤᱱᱫᱟᱵᱚᱱᱤ᱾ ᱟᱨ ᱡᱚᱛᱚ ᱠᱷᱚᱱ ᱞᱟᱦᱟᱨᱮ ᱢᱳᱦᱚᱱ ᱫᱟᱧ ᱥᱟᱨᱦᱟᱣᱮᱭᱟ᱾ ᱟᱨ ᱚᱱᱟ ᱠᱷᱚᱱ ᱡᱟᱹᱥᱛᱤ ᱟᱢᱤᱧ ᱥᱟᱨᱦᱟᱣ ᱢᱮᱭᱟ, ᱪᱮᱫᱟᱜ ᱥᱮ ᱟᱢ ᱟᱢᱟᱜ ᱵᱷᱤᱰᱤᱭᱳ ᱢᱟᱫᱽᱫᱷᱚᱢ ᱛᱮᱜᱮ ᱞᱮ ᱧᱮᱞ ᱠᱮᱫᱟ᱾ ᱟᱨ ᱚᱲᱟᱜ ᱨᱮᱢᱟ ᱟᱹᱥᱩᱞ ᱠᱚᱜᱮᱭᱟ, ᱤᱧ ᱱᱩᱱᱩ ᱵᱟᱭ ᱟᱹᱥᱩᱞ ᱟᱠᱟᱫ ᱠᱚᱜᱮᱭᱟ, ᱪᱷᱟᱹᱴᱤ ᱫᱚᱦᱚ ᱟᱠᱟᱫ ᱠᱚᱣᱟ᱾ ᱟᱫᱚ ᱡᱟᱣᱜᱮ ᱨᱳᱜᱽ ᱦᱤᱡᱩᱜᱼᱟ ᱟᱨ ᱡᱟᱣᱜᱮ ᱠᱚ ᱜᱚᱡ ᱵᱟᱲᱟᱜᱼᱟ᱾ ᱟᱫᱚ ᱟᱢᱟᱜ ᱵᱷᱤᱰᱤᱭᱳ ᱧᱮᱞᱛᱮ ᱟᱫᱚ ᱡᱟᱦᱟᱸ ᱢᱳᱦᱚᱱ ᱫᱟ ᱱᱤᱛᱚᱜ ᱥᱩᱠᱨᱤ ᱵᱟᱧᱪᱟᱣ ᱠᱚᱨᱮᱱᱟᱜ ᱪᱮᱫ ᱞᱮᱠᱟ ᱟᱹᱥᱩᱞ ᱡᱟᱹᱨᱩᱲ ᱠᱟᱱᱟ, ᱪᱮᱫ ᱞᱮᱠᱟ ᱨᱟᱱ ᱠᱚ, ᱪᱮᱫ ᱞᱮᱠᱟ ᱫᱚᱦᱚ ᱡᱟᱹᱨᱩᱲ ᱠᱟᱱᱟ, ᱚᱱᱟ ᱠᱚ ᱧᱮᱞ ᱛᱮᱜᱮ ᱱᱩᱱᱩ ᱵᱟ ᱦᱚᱸᱭ ᱯᱨᱚᱵᱷᱟᱵᱤᱛ ᱮᱱᱟ ᱥᱮ ᱵᱟᱵᱟ ᱦᱚᱸᱭ ᱯᱨᱚᱵᱷᱟᱵᱤᱛ ᱮᱱᱟ᱾ ᱟᱫᱚ ᱢᱮᱱᱫᱟ, "ᱫᱩ ᱢᱤᱫ ᱫᱚᱢ ᱴᱨᱮᱱᱤᱝ ᱦᱤᱡᱩᱜ ᱢᱮ, ᱟᱵᱚ ᱵᱚᱱ ᱟᱹᱥᱩᱞ ᱠᱚᱣᱟ᱾ ᱡᱩᱫᱤ ᱟᱹᱥᱩᱞᱮᱫ ᱠᱚ ᱠᱷᱟᱡ ᱵᱚᱱ ᱢᱚᱡᱽ ᱛᱮᱜᱮ ᱵᱚᱱ ᱟᱹᱥᱩᱞ ᱠᱚᱣᱟ, ᱡᱮᱢᱚᱱ ᱵᱟᱠᱚ ᱜᱚᱡᱚᱜ᱾" ᱦᱮᱸ, ᱦᱮᱸ᱾ ᱟᱨ ᱡᱚᱛᱚ ᱠᱷᱚᱱ ᱡᱟᱹᱥᱛᱤ ᱫᱚ ᱟᱢᱜᱤᱧ ᱥᱟᱨᱦᱟᱣ ᱢᱮᱭᱟ, ᱪᱮᱫᱟᱜ ᱥᱮ ᱟᱢᱜᱮ ᱱᱚᱣᱟ ᱜᱤᱨᱟᱹ ᱫᱚᱢ ᱠᱩᱞ ᱟᱫ ᱞᱮᱭᱟ ᱟᱨ ᱞᱮ ᱧᱮᱞ ᱛᱮ ᱡᱚᱛᱚ ᱦᱚᱲ ᱞᱮ ᱦᱮᱡ ᱠᱟᱱᱟ᱾ ᱦᱮᱸ, ᱦᱮᱸ᱾ ᱟᱹᱰᱤ ᱥᱟᱨᱦᱟᱣ᱾ ᱛᱚ ᱟᱢᱟᱜ, ᱟᱢ ᱫᱚ? ᱤᱧᱟᱹᱜ ᱧᱩᱛᱩᱢ ᱫᱚ ᱥᱚᱢ ᱴᱩᱰᱩ᱾ ᱤᱧ ᱫᱚ ᱜᱳᱰᱰᱟ ᱡᱮᱞᱟ ᱠᱷᱚᱱ ᱤᱧ ᱦᱮᱡ ᱟᱠᱟᱱᱟ᱾ ᱟᱛᱳ ᱛᱟᱞᱮ ᱫᱚ ᱠᱟᱭᱨᱟᱥᱚᱞ᱾ ᱦᱮᱸ, ᱦᱮᱸ᱾ ᱩᱱᱟᱹᱜ ᱥᱟᱺᱜᱤᱧ ᱠᱷᱚᱱ ᱫᱚ ᱪᱮᱫ ᱛᱮᱢ ᱦᱮᱡ ᱮᱱᱟ? ᱱᱚᱜᱼᱚᱭ ᱚᱱᱛᱮ ᱵᱷᱤᱰᱤᱭᱳ ᱧᱮᱞ ᱠᱟᱛᱮ ᱜᱮ᱾ ᱟᱪᱪᱷᱟ᱾ ᱟᱢᱟᱜ ᱤᱭᱩᱴᱩᱵᱽ ᱨᱮ ᱧᱮᱞ ᱠᱮᱫᱟ ᱟᱢᱟᱜ ᱵᱷᱤᱰᱤᱭᱳ ᱮᱱᱛᱮ, ᱚᱱᱟ ᱧᱮᱞ ᱠᱟᱛᱮ ᱜᱮ ᱱᱚᱜᱼᱚᱭ ᱱᱩᱱᱟᱹᱜ ᱥᱟᱺᱜᱤᱧ ᱵᱚᱞᱮᱧ ᱥᱮᱴᱮᱨ ᱮᱱᱟ᱾ ᱟᱨ ᱟᱢ ᱱᱚᱛᱮ ᱫᱟᱫᱟ? ᱚᱠᱟ ᱠᱷᱚᱡ? ᱤᱧ ᱫᱚ ᱫᱮᱣᱜᱷᱚᱨ ᱡᱮᱞᱟ ᱠᱷᱚᱱ ᱤᱧ ᱦᱮᱡ ᱟᱠᱟᱱᱟ᱾ ᱟᱪᱪᱷᱟ᱾ ᱯᱨᱚᱠᱷᱚᱸᱰ ᱫᱚ ᱯᱟᱞᱟᱡᱩᱲᱤ ᱯᱟᱲᱟᱜ ᱠᱟᱱ ᱛᱟᱞᱮᱭᱟ, ᱛᱷᱟᱱᱟ ᱠᱷᱟᱜᱟ᱾ ᱟᱨ ᱟᱹᱛᱩ ᱫᱚ ᱟᱥᱛᱟᱦᱤᱲ ᱴᱚᱞᱟ ᱨᱮ ᱢᱤᱫᱴᱮᱡ ᱠᱟᱹᱴᱤᱡ ᱢᱟᱨᱟᱝ ᱢᱮᱱᱟᱜ ᱛᱟᱞᱮᱭᱟ, ᱢᱟᱸᱡᱷᱚᱰᱤ ᱠᱟᱱ ᱛᱟᱞᱮᱭᱟ᱾ ᱤᱧ ᱦᱚᱸ ᱱᱚᱣᱟ ᱵᱷᱤᱰᱤᱭᱳ ᱫᱟᱣᱟᱨᱟ ᱛᱮᱜᱮ ᱱᱚᱸᱰᱮᱧ ᱥᱮᱴᱮᱨ ᱟᱠᱟᱱᱟ᱾ ᱟᱪᱪᱷᱟ, ᱚᱲᱟᱜ ᱠᱚᱨᱮᱢ ᱟᱹᱥᱩᱞ ᱟᱠᱟᱫ ᱠᱚᱣᱟ ᱥᱮ ᱟᱹᱣᱨᱤᱢ ᱟᱹᱥᱩᱞ? ᱵᱟᱝ, ᱟᱹᱥᱩᱞ ᱫᱚ ᱞᱟᱦᱟ ᱧᱚᱜ ᱤᱧ ᱟᱹᱥᱩᱞ ᱞᱮᱫ ᱠᱚᱣᱟ, ᱟᱫᱚ ᱠᱚ ᱜᱚᱡ ᱪᱟᱵᱟ ᱵᱟᱲᱟᱭᱮᱱ ᱛᱮ ᱟᱫᱚᱧ ᱵᱟᱹᱜᱤ ᱦᱟᱛᱟᱲᱟᱜ ᱠᱚᱣᱟ᱾ ᱟᱪᱪᱷᱟ᱾ ᱟᱫᱚ ᱱᱤᱭᱟᱹ ᱫᱚᱢ ᱤᱧ ᱢᱮᱱᱫᱟ ᱱᱚᱣᱟ ᱠᱩᱨᱩᱢᱩᱴᱩ ᱜᱤᱧ ᱥᱚᱯᱷᱚᱞ ᱞᱟᱦᱟᱭᱟ, ᱩᱥᱠᱮ ᱵᱟᱫ ᱟᱫᱚᱧ ᱟᱹᱥᱩᱞ ᱠᱚᱣᱟ᱾ ᱟᱨ ᱱᱚᱛᱮ ᱚᱠᱟ ᱠᱷᱚᱡ? ᱤᱧ ᱫᱚ ᱵᱟᱹᱨᱤᱭᱟᱹᱛᱯᱩᱨ, ᱟᱵᱚ ᱡᱟᱢᱛᱟᱲᱟ ᱡᱮᱞᱟ ᱨᱮᱱ ᱠᱟᱱ ᱜᱤᱭᱟᱹᱧ᱾ ᱵᱟᱝ? ᱦᱮᱸ᱾ ᱟᱹᱥᱩᱞ ᱠᱟᱜ ᱠᱚᱜᱮᱭᱟᱢ? ᱵᱟ, ᱟᱹᱥᱩᱞ ᱫᱚ ᱵᱟᱝ, ᱦᱩᱭᱮᱱ ᱵᱚᱞᱮ ᱯᱚᱦᱞᱮ ᱡᱟᱱᱠᱟᱨᱤ ᱦᱟᱛᱟᱣ ᱞᱟᱦᱟ ᱦᱩᱭᱩᱜ ᱠᱟᱱᱟ, ᱤᱥᱠᱮ ᱵᱟᱫ ᱵᱚᱞᱮ ᱴᱨᱮᱱᱤᱝ ᱨᱮ ᱪᱮᱫ ᱞᱮᱠᱟ ᱵᱟᱝ ᱵᱟᱲᱟᱭ ᱵᱟᱝ ᱛᱟᱦᱮᱱ ᱠᱷᱟᱡ ᱵᱚᱞᱮ ᱚᱱᱟ ᱤᱭᱟᱹᱛᱮ ᱯᱚᱦᱞᱮ ᱴᱨᱮᱱᱤᱝ ᱜᱮ ᱦᱟᱛᱟᱣ ᱞᱟᱦᱟ ᱦᱩᱭᱩᱜ ᱠᱟᱱᱟ, ᱤᱥᱠᱮ ᱵᱟᱫ ᱦᱟᱸᱜ ᱞᱟᱦᱟ ᱥᱮᱫ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱨᱟᱡᱩ ᱢᱟᱨᱟᱱᱰᱤ, ᱤᱧ ᱫᱚ ᱫᱩᱢᱠᱟ ᱡᱮᱞᱟ ᱠᱷᱚᱱ ᱤᱧ ᱦᱮᱡ ᱟᱠᱟᱱᱟ, ᱯᱨᱚᱠᱷᱚᱸᱰ ᱦᱚᱸ ᱫᱩᱢᱠᱟ ᱜᱮ, ᱟᱹᱛᱩ ᱛᱟᱞᱮ ᱫᱚ ᱠᱟᱹᱴᱷᱤᱡᱩᱲᱤᱭᱟᱹ᱾ ᱚᱸᱰᱮ ᱠᱷᱚᱱ ᱤᱧ ᱦᱮᱡ ᱟᱠᱟᱱᱟ ᱤᱧ ᱫᱚ᱾ ᱟᱫᱚ ᱱᱤᱭᱟᱹ ᱥᱩᱠᱨᱤ ᱟᱹᱥᱩᱞ ᱨᱮᱱᱟᱜ ᱡᱟᱱᱠᱟᱨᱤ ᱵᱟᱨᱮ ᱛᱮᱜᱮ ᱵᱟᱲᱟᱭ ᱛᱮᱜᱮᱧ ᱦᱮᱡ ᱟᱠᱟᱱᱟ ᱵᱚᱞᱮ᱾ ᱟᱢ ᱫᱟᱫᱟ? ᱤᱧ ᱫᱚ ᱫᱩᱢᱠᱟ ᱰᱤᱥᱴᱨᱤᱠᱴ, ᱛᱟᱞᱰᱟᱸᱜᱟᱞ ᱟᱹᱛᱩ, ᱟᱨ ᱤᱧᱟᱹᱜ ᱧᱩᱛᱩᱢ ᱫᱚ ᱯᱟᱞᱴᱚᱱ ᱦᱟᱸᱥᱫᱟ᱾ ᱤᱧ ᱦᱚᱸ ᱱᱚᱜᱼᱚ ᱱᱚᱣᱟ ᱥᱩᱠᱨᱤ ᱯᱷᱟᱨᱚᱢ ᱟᱹᱥᱩᱞ ᱠᱚ ᱞᱟᱹᱜᱤᱫ, ᱟᱫᱚ ᱞᱟᱦᱟ ᱠᱚ ᱛᱟᱦᱮᱸ ᱠᱟᱱᱟ, ᱛᱚᱵᱮ ᱜᱚᱡ ᱢᱟᱨᱟᱣ ᱮᱱᱟ ᱠᱚ᱾ ᱟᱫᱚ ᱚᱱᱟ ᱞᱮᱠᱟᱛᱮ ᱤᱧ ᱦᱚᱸᱧ ᱢᱮᱱᱫᱟ, ᱴᱨᱮᱱᱤᱝ ᱦᱮᱡ ᱞᱮᱱ ᱜᱤᱧ, ᱪᱮᱫ ᱞᱮᱠᱟᱛᱮ ᱵᱟᱧᱪᱟᱣ ᱠᱚ ᱛᱟᱦᱮᱱᱟ᱾ ᱟᱫᱚ ᱚᱱᱟ ᱞᱮᱠᱟᱛᱮ ᱤᱧ ᱦᱚᱸᱧ ᱦᱮᱡ ᱠᱟᱱᱟ᱾ ᱛᱚ, ᱱᱚᱜᱼᱚ ᱱᱚᱝᱠᱟ ᱟᱹᱰᱤᱜᱟᱱ ᱡᱟᱭᱜᱟ ᱠᱷᱚᱡ ᱠᱚ ᱦᱮᱡ ᱟᱠᱟᱱ ᱛᱟᱵᱚᱱᱟ ᱟᱨ ᱱᱚᱰᱮ ᱴᱨᱮᱱᱤᱝ ᱠᱚ ᱦᱟᱛᱟᱣᱮᱫᱼᱟ᱾ ᱛᱚ, ᱱᱚᱣᱟ ᱛᱟᱭᱚᱢ ᱟᱨᱦᱚᱸ ᱦᱟᱸᱜ ᱢᱮᱱᱟᱜ ᱜᱮᱭᱟ ᱦᱟᱸᱜ, ᱥᱮᱠᱮᱱᱰ ᱵᱮᱪ ᱟᱨᱦᱚᱸ ᱢᱮᱱᱟᱜ ᱜᱮᱭᱟ, ᱵᱟᱝ? ᱦᱮᱸ, ᱥᱮᱠᱮᱱᱰ ᱵᱮᱪ ᱢᱮᱱᱟᱜᱼᱟ, 6 ᱯᱷᱮᱵᱽᱨᱩᱣᱟᱨᱤ ᱠᱷᱚᱡ 8 ᱯᱷᱮᱵᱽᱨᱩᱣᱟᱨᱤ ᱫᱷᱟᱹᱵᱤᱡ ᱦᱩᱭᱩᱜᱼᱟ᱾ ᱦᱮᱸ, ᱦᱮᱸ᱾ ᱟᱪᱪᱷᱟ, 6 ᱯᱷᱮᱵᱽᱨᱩᱣᱟᱨᱤ ᱟᱨᱦᱚᱸ ᱛᱟᱭᱚᱢ ᱛᱮ ᱢᱮᱱᱟᱜ ᱜᱮᱭᱟ ᱦᱟᱸᱜ? ᱦᱮᱸ, ᱟᱨᱦᱚᱸ ᱢᱮᱱᱟᱜᱼᱟ᱾ 20 ᱯᱷᱮᱵᱽᱨᱩᱣᱟᱨᱤ ᱠᱷᱚᱡ 22 ᱯᱷᱮᱵᱽᱨᱩᱣᱟᱨᱤ ᱫᱷᱟᱹᱵᱤᱡ ᱦᱩᱭᱩᱜᱼᱟ, ᱛᱷᱟᱨᱰ ᱵᱮᱪ᱾ ᱟᱪᱪᱷᱟ, ᱚᱱᱟ ᱫᱚ ᱚᱠᱟ ᱠᱚᱨᱮᱱ ᱢᱮᱱᱟᱜ ᱠᱚᱣᱟ? ᱥᱮᱠᱮᱱᱰ ᱵᱮᱪ ᱨᱮᱫᱚ ᱢᱮᱱᱟᱜ ᱠᱚᱣᱟ, ᱰᱷᱮᱨ ᱫᱚ ᱱᱟᱣᱟ ᱴᱚᱴᱷᱟ ᱨᱮ ᱢᱮᱱᱟᱜ ᱠᱚᱣᱟ, ᱴᱟᱴᱟ ᱡᱟᱢᱥᱮᱫᱽᱯᱩᱨ, ᱚᱱᱟ ᱨᱮᱫᱚ ᱦᱟᱱᱛᱮ ᱵᱤᱦᱟᱨ ᱠᱷᱚᱡ ᱦᱚᱸ ᱢᱮᱱᱟᱜ ᱠᱚᱣᱟ, ᱵᱟᱝᱜᱟᱞ ᱠᱷᱚᱡ ᱦᱚᱸ ᱢᱮᱱᱟᱜ ᱠᱚᱣᱟ᱾ ᱦᱮᱸ᱾ ᱚᱱᱟ ᱨᱮᱫᱚ ᱡᱷᱟᱹᱞ ᱡᱷᱟᱹᱞ ᱨᱮᱜᱮ ᱦᱮᱱᱟᱜ ᱠᱚᱣᱟ᱾ ᱦᱮᱸ᱾ ᱩᱲᱤᱥᱥᱟ ᱨᱮᱱ ᱵᱟᱨᱭᱟ ᱠᱮᱱᱰᱤᱰᱮᱴ ᱦᱮᱱᱟᱜ ᱠᱤᱱᱟ ᱥᱮᱠᱮᱱᱰ ᱵᱮᱪ ᱨᱮᱫᱚ᱾ ᱦᱮᱸ᱾ ᱟᱨ ᱛᱷᱟᱨᱰ ᱨᱮᱦᱚᱸ ᱮᱠᱷᱮᱱ ᱯᱷᱟᱨᱟᱠ ᱯᱷᱟᱨᱟᱠ ᱨᱮᱜᱮ ᱦᱮᱱᱟᱜ ᱠᱚᱣᱟ᱾ ᱱᱤᱭᱟᱹ ᱯᱷᱟᱥᱴ ᱵᱮᱪ ᱨᱮᱜᱮ ᱥᱩᱨ ᱨᱮᱱ ᱫᱚ ᱰᱷᱮᱨ ᱫᱚ ᱦᱮᱱᱟᱜ ᱠᱚᱣᱟ᱾ ᱟᱪᱪᱷᱟ᱾ ᱛᱚ, ᱱᱚᱜᱼᱚ ᱱᱚᱝᱠᱟ ᱟᱹᱰᱤᱜᱟᱱ ᱡᱟᱭᱜᱟ ᱠᱷᱚᱡ ᱠᱚ ᱦᱮᱡ ᱟᱠᱟᱱ ᱛᱟᱵᱚᱱᱟ᱾ ᱟᱨ ᱛᱚ, ᱟᱯᱮ ᱦᱚᱸ ᱡᱩᱫᱤ ᱴᱨᱮᱱᱤᱝ ᱦᱟᱛᱟᱣ ᱨᱮᱱᱟᱜ ᱢᱮᱱᱟᱜ ᱛᱟᱯᱮᱭᱟ, ᱛᱚ ᱱᱤᱦᱟᱹᱛ ᱜᱮ ᱱᱚᱰᱮ ᱦᱤᱡᱩᱜ ᱛᱟᱵᱚᱱ ᱯᱮ ᱟᱨ ᱴᱨᱮᱱᱤᱝ ᱦᱟᱛᱟᱣ ᱛᱟᱵᱚᱱ ᱯᱮ᱾ ᱟᱨ ᱤᱱᱠᱟ ᱢᱟ ᱡᱟᱦᱟᱸᱭ ᱠᱚ ᱦᱟᱸᱜ ᱥᱚᱨᱠᱟᱨᱤ ᱯᱟᱥᱮᱡ ᱯᱮ ᱴᱨᱮᱱᱤᱝ ᱵᱟᱲᱟ ᱟᱠᱟᱱ ᱜᱮᱭᱟ, ᱢᱮᱱᱠᱷᱟᱱ ᱚᱸᱰᱮ ᱫᱚ ᱤᱧ ᱦᱚᱸᱧ ᱴᱨᱮᱱᱤᱝ ᱠᱟᱱ ᱛᱟᱵᱚᱱ ᱜᱮᱭᱟ, ᱢᱮᱱᱠᱷᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱚᱸᱰᱮ ᱵᱮᱥ ᱛᱮ ᱦᱟᱸᱜ ᱵᱟᱠᱚ ᱞᱟᱹᱭ ᱛᱟᱵᱚᱱ ᱛᱟᱦᱮᱱᱟ ᱡᱮ ᱪᱮᱫ ᱞᱮᱠᱟ ᱟᱹᱥᱩᱞ ᱦᱩᱭᱩᱜᱼᱟ ᱥᱮ ᱪᱮᱫ ᱠᱚ ᱨᱟᱱ᱾ ᱩᱱᱠᱩ ᱠᱷᱟᱹᱞᱤ ᱚᱸᱰᱮ ᱱᱟᱥᱮᱱᱟᱜ ᱚᱱᱟ ᱵᱷᱤᱰᱤᱭᱳ ᱠᱚᱠᱚ ᱩᱫᱩᱜ ᱟᱫ ᱢᱮᱜᱮ ᱥᱮ ᱟᱨᱦᱚᱸ ᱱᱟᱥᱮᱱᱟᱜ ᱢᱤᱫ ᱵᱟᱨ ᱠᱟᱛᱷᱟ ᱠᱚ ᱞᱟᱹᱭᱟᱫ ᱢᱮᱜᱮ, ᱵᱟᱥ ᱠᱷᱟᱹᱞᱤ ᱚᱸᱰᱮ ᱠᱷᱚᱱ ᱫᱚ ᱥᱟᱨᱴᱤᱯᱷᱤᱠᱮᱴ ᱜᱮ ᱧᱟᱢᱚᱜ ᱛᱟᱦᱮᱱᱟ, ᱢᱮᱱᱠᱷᱟᱱ ᱡᱟᱱᱠᱟᱨᱤ ᱫᱚ ᱵᱟᱝ ᱧᱟᱢᱚᱜ ᱛᱟᱦᱮᱱᱟ᱾ ᱦᱮᱸ᱾ ᱟᱨ ᱱᱚᱣᱟ ᱨᱮ 2 ᱫᱤᱱ ᱤᱧ ᱫᱚ, ᱞᱟᱦᱟ ᱫᱚ ᱤᱧ ᱮᱠᱞᱟ ᱜᱮ ᱠᱞᱟᱥ ᱦᱟᱛᱟᱣ ᱤᱧ ᱢᱮᱱᱮᱫ ᱠᱟᱱ ᱛᱟᱦᱮᱱᱟ, ᱟᱫᱚ ᱱᱤᱛᱚᱜ ᱫᱚ 2 ᱫᱤᱱ ᱤᱧ ᱫᱚ ᱠᱞᱟᱥ ᱤᱧ ᱦᱟᱛᱟᱣᱟ᱾ ᱟᱨ ᱨᱩᱣᱟᱹ ᱦᱟᱹᱥᱩ ᱨᱮᱱᱟᱜ ᱫᱚ ᱡᱚᱛᱚ ᱚᱱᱟ ᱡᱟᱦᱟᱸ ᱫᱟᱫᱟᱧ ᱞᱟᱹᱭᱮᱫ ᱠᱟᱱ ᱛᱟᱦᱮᱸᱫ, ᱵᱚᱞᱮ ᱩᱱᱤ ᱜᱮ ᱪᱮᱫ ᱠᱟᱣᱫᱤᱧᱟ᱾ ᱟᱫᱚ ᱩᱱᱤ ᱫᱚ ᱰᱚᱠᱴᱚᱨ ᱠᱟᱱ ᱛᱟᱵᱚᱱᱟ, ᱵᱚᱞᱮ ᱞᱟᱹᱴᱩ ᱰᱚᱠᱴᱚᱨ ᱠᱟᱱ ᱜᱮᱭᱟ᱾ ᱟᱫᱚ ᱩᱱᱤ ᱜᱮ ᱦᱟᱸᱜ, ᱩᱱᱤ ᱫᱚ ᱨᱩᱣᱟᱹ ᱦᱟᱹᱥᱩ ᱨᱮᱱᱟᱜ ᱫᱚ ᱩᱱᱤ ᱜᱮ ᱠᱞᱟᱥ ᱫᱚᱭ ᱦᱟᱛᱟᱣᱟᱭ᱾ ᱟᱫᱚ ᱩᱱᱤ ᱜᱮ ᱦᱤᱡᱩᱜᱼᱟᱭ ᱦᱟᱸᱜ᱾ ᱛᱚ, ᱱᱚᱜᱼᱚ ᱱᱚᱝᱠᱟᱭ ᱢᱮᱱ ᱠᱮᱜᱼᱟ ᱡᱮ ᱟᱡ ᱦᱚᱸ ᱮᱱᱠᱟ ᱢᱟ, ᱤᱧ ᱢᱟ ᱱᱚᱣᱟ ᱯᱟᱥᱮ ᱨᱮᱱ ᱠᱟᱱ ᱜᱮ, ᱱᱚᱣᱟ ᱥᱩᱨ ᱨᱮᱱ ᱠᱟᱱ ᱜᱮ, ᱤᱧ ᱵᱟᱲᱟᱭ ᱜᱮᱭᱟ ᱵᱚᱞᱮ ᱱᱩᱭ ᱦᱚᱸ ᱰᱚᱠᱴᱚᱨ ᱠᱟᱱ ᱛᱟᱵᱚᱱ ᱜᱮᱭᱟᱭ᱾ ᱱᱚᱣᱟ ᱠᱚᱨᱮ ᱡᱟᱦᱟᱸ ᱛᱤᱱᱟᱹᱜ ᱜᱮ ᱥᱩᱠᱨᱤ ᱠᱚ ᱦᱟᱹᱥᱩᱜ ᱥᱮ ᱢᱮᱨᱚᱢ ᱠᱚ ᱦᱟᱹᱥᱩᱜ ᱥᱮ ᱜᱟᱹᱭ ᱰᱟᱹᱝᱨᱤ ᱠᱚ ᱦᱟᱹᱥᱩᱜ, ᱡᱚᱛᱚ ᱱᱩᱭ ᱜᱮ ᱴᱷᱤᱠ ᱠᱚ ᱛᱟᱦᱮᱱᱟ ᱱᱚᱣᱟ ᱟᱞᱮ ᱮᱨᱤᱭᱟ ᱠᱚᱨᱮ ᱫᱚ᱾ ᱛᱚ, ᱚᱱᱟ ᱥᱟᱶᱛᱮ ᱱᱩᱭᱮ ᱞᱟᱹᱭ ᱠᱮᱜᱼᱟ ᱡᱮ ᱢᱤᱫᱴᱮᱱ ᱫᱟᱫᱟ ᱡᱟᱦᱟᱸᱭ ᱠᱟᱱᱟᱭ, ᱡᱟᱦᱟᱸᱭ ᱥᱚᱨᱠᱟᱨᱤ ᱰᱚᱠᱴᱚᱨ ᱠᱟᱱᱟᱭ, ᱩᱱᱤ ᱦᱚᱸ ᱱᱚᱰᱮ ᱦᱤᱡᱩᱜᱼᱟ᱾ ᱛᱚ, ᱩᱱᱤ ᱦᱚᱸ ᱡᱟᱦᱟᱸ ᱵᱟᱝ ᱨᱩᱣᱟᱹᱜ ᱨᱮᱱᱟᱜ, ᱡᱟᱦᱟᱸ ᱥᱩᱠᱨᱤ ᱥᱮ ᱢᱮᱨᱚᱢ ᱠᱚ ᱩᱱᱠᱩ ᱵᱟᱝ ᱨᱩᱣᱟᱹᱜ ᱨᱮᱱᱟᱜ, ᱚᱱᱟ ᱠᱚ ᱨᱟᱱ ᱠᱚ ᱵᱟᱵᱚᱫ ᱛᱮᱦᱚᱸ ᱩᱱᱤ ᱦᱚᱸᱭ ᱞᱟᱹᱭᱟ᱾ ᱛᱚ ᱚᱱᱟ ᱤᱭᱟᱹᱛᱮ ᱡᱟᱹᱥᱛᱤ ᱫᱚ ᱵᱟᱹᱧ ᱢᱮᱱᱟ, ᱱᱚᱣᱟ ᱵᱷᱤᱰᱤᱭᱳ ᱨᱮᱫᱚ ᱟᱨᱦᱚᱸ ᱢᱩᱪᱟᱹᱫ ᱦᱤᱞᱳᱜ ᱦᱟᱸᱜ ᱪᱮᱫ ᱞᱮᱠᱟ ᱱᱩᱠᱩ ᱴᱨᱮᱱᱤᱝ ᱠᱚ ᱦᱟᱛᱟᱣ ᱠᱮᱜᱼᱟ, ᱪᱮᱫ ᱞᱮᱠᱟ ᱠᱚ ᱵᱩᱡᱷᱟᱹᱣ ᱠᱮᱜᱼᱟ, ᱚᱱᱟ ᱨᱮᱱᱟᱜ ᱯᱷᱤᱰᱵᱮᱠ ᱦᱚᱸ ᱦᱟᱸᱜ ᱩᱱᱠᱩ ᱠᱩᱞᱤ ᱠᱚ ᱦᱩᱭᱩᱜᱼᱟ᱾ ᱛᱚ ᱴᱷᱤᱠ ᱜᱮᱭᱟ, ᱱᱤᱭᱟᱹᱜᱤᱧ ᱢᱮᱱᱟ ᱡᱮ ᱟᱯᱮ ᱦᱚᱸ ᱡᱩᱫᱤ ᱴᱨᱮᱱᱤᱝ ᱦᱟᱛᱟᱣ ᱨᱮᱱᱟᱜ ᱢᱮᱱᱟᱜ ᱛᱟᱯᱮᱭᱟ, ᱛᱚ ᱱᱤᱦᱟᱹᱛ ᱜᱮ ᱱᱚᱰᱮ ᱦᱤᱡᱩᱜ ᱛᱟᱵᱚᱱ ᱯᱮ᱾ ᱴᱷᱤᱠ ᱜᱮᱭᱟ, ᱢᱟ ᱡᱚᱦᱟᱨ᱾